ᱟᱹᱫᱤᱵᱟᱹᱥᱤ ᱚᱫᱷᱤᱠᱟᱨ ᱨᱚᱠᱥᱟ ᱢᱚᱧᱪ ᱯᱟᱦᱴᱟ ᱠᱷᱚᱱ ᱠᱩᱲᱢᱤ ᱥᱚᱢᱟᱡᱽ ᱨᱮᱱ ᱟᱹᱜᱩᱣᱟᱱ ᱠᱚ 5 ᱢᱟᱦᱟ ᱨᱮᱱᱟᱜ ᱫᱷᱟᱨᱱᱟ ᱵᱟᱵᱚᱫ ᱛᱮ ᱫᱷᱟᱨᱱᱟ ᱠᱚ ᱥᱚᱫᱚᱨ ᱞᱮᱫ ᱛᱟᱦᱮᱱᱟ᱾ ᱟᱨ ᱱᱚᱣᱟ ᱵᱟᱵᱚᱫ ᱛᱮ ᱡᱷᱟᱲᱠᱷᱚᱸᱰ ᱨᱮᱱ ᱢᱚᱜᱮ ᱜᱚᱴᱟᱝ ᱟᱹᱫᱤᱵᱟᱹᱥᱤ ᱜᱚᱱᱚᱴᱷᱚᱱ ᱠᱚ ᱨᱟᱸᱪᱤ ᱨᱮᱱᱟᱜ ᱵᱟᱵᱩ ᱵᱷᱟᱴᱤᱠᱟ ᱨᱮᱦᱚᱸ ᱦᱩᱞᱥᱟᱹᱭ ᱠᱚ ᱥᱚᱫᱚᱨ ᱞᱮᱫᱟ᱾ ᱦᱟᱞᱮ ᱜᱮᱵᱚᱱ ᱧᱮᱞ ᱠᱮᱜᱼᱟ ᱡᱮ ᱠᱩᱲᱢᱤ ᱥᱚᱢᱟᱡᱽ ᱨᱮᱱ ᱟᱹᱜᱩᱣᱟᱹᱱ ᱠᱚ ᱢᱮᱥᱟ ᱠᱟᱛᱮ 5 ᱢᱟᱦᱟ ᱨᱮᱭᱟᱜ ᱟᱠᱚ ᱦᱩᱞᱥᱟᱹᱭ ᱠᱚ ᱥᱟᱯᱲᱟᱣ ᱞᱮᱜᱼᱟ, ᱡᱟᱦᱟᱸ ᱦᱩᱞᱥᱟᱹᱭ ᱨᱮ ᱧᱮᱞ ᱧᱟᱢ ᱞᱮᱱᱟ ᱡᱮ ᱟᱹᱰᱤ ᱜᱟᱱ ᱴᱨᱮᱱ ᱵᱟᱹᱛᱤᱞ ᱟᱠᱟᱱ ᱛᱟᱦᱮᱸᱱᱟ᱾ ᱟᱠᱚ ᱠᱚᱣᱟᱜ ᱫᱟᱹᱵᱤ ᱱᱚᱣᱟ ᱛᱟᱦᱮᱸ ᱠᱟᱱᱟ ᱡᱮ ᱟᱠᱚ ᱟᱹᱰᱤ ᱫᱤᱱ ᱢᱟᱲᱟᱝ ᱨᱮ ᱟᱠᱚ ᱮᱥᱴᱤ ᱠᱚ ᱛᱟᱦᱮᱸ ᱠᱟᱱᱟ ᱟᱨ ᱮᱥᱴᱤ ᱠᱳᱴᱟ ᱠᱷᱚᱱ ᱟᱠᱚ ᱠᱚ ᱚᱪᱚᱜ ᱟᱠᱟᱫ ᱠᱚᱣᱟ, ᱟᱠᱚ ᱫᱚᱦᱲᱟ ᱛᱮ ᱚᱱᱟ ᱮᱥᱴᱤ ᱠᱳᱴᱟ ᱨᱮ ᱡᱟᱛᱮ ᱠᱚ ᱥᱮᱞᱮᱫ ᱠᱚᱢᱟ, ᱚᱱᱟ ᱞᱟᱹᱜᱤᱫ ᱛᱮ 5 ᱢᱟᱦᱟ ᱨᱮᱭᱟᱜ ᱦᱩᱞᱥᱟᱹᱭ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ᱾ ᱢᱮᱱᱠᱷᱟᱱ ᱟᱨ ᱢᱤᱫ ᱥᱮ ᱟᱹᱫᱤᱵᱟᱹᱥᱤ ᱚᱫᱷᱤᱠᱟᱨ ᱨᱚᱠᱥᱟ ᱢᱚᱧᱪ ᱯᱟᱦᱴᱟ ᱠᱷᱚᱱᱟᱜ ᱡᱟᱦᱟᱸ ᱠᱩᱲᱢᱤ ᱥᱚᱢᱟᱡᱽ ᱨᱮᱱ ᱦᱚᱲ ᱠᱚ ᱮᱥᱴᱤ ᱠᱳᱴᱟ ᱨᱮ ᱥᱮᱞᱮᱫᱚᱜ ᱞᱟᱹᱜᱤᱫ ᱛᱮ ᱫᱟᱹᱵᱤ ᱠᱚ ᱫᱚᱦᱚ ᱞᱮᱜᱼᱟ, ᱚᱱᱟ ᱨᱮᱭᱟᱜ ᱠᱚ ᱵᱤᱨᱳᱫᱷ ᱠᱮᱫᱟ᱾ ᱟᱹᱫᱤᱵᱟᱹᱥᱤ ᱚᱫᱷᱤᱠᱟᱨ ᱨᱚᱠᱥᱟ ᱢᱚᱧᱪ ᱨᱤᱱᱤᱡ ᱟᱹᱜᱩᱣᱟᱹᱱ ᱟᱨ ᱵᱟᱝ ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱤᱠᱪᱷᱟ ᱢᱚᱱᱛᱨᱤ ᱜᱤᱛᱟᱥᱨᱤ ᱳᱨᱟᱸᱣ ᱨᱟᱸᱪᱤ ᱨᱮᱭᱟᱜ ᱢᱚᱦᱨᱟᱵᱟᱫᱤ ᱵᱟᱯᱩ ᱵᱟᱴᱤᱠᱟ ᱥᱟᱢᱟᱝ ᱨᱮ ᱚᱛᱮ ᱢᱟᱦᱟ ᱦᱤᱞᱳᱜ 1 ᱢᱟᱦᱟ ᱨᱮᱭᱟᱜ ᱫᱷᱚᱨᱱᱟ ᱠᱟᱹᱢᱤ ᱦᱚᱨᱟ ᱠᱚ ᱥᱟᱯᱲᱟᱣ ᱞᱮᱜᱼᱟ᱾ ᱱᱚᱣᱟ ᱫᱷᱚᱨᱱᱟ ᱦᱚᱛᱮᱡ ᱛᱮ ᱟᱹᱜᱩᱣᱟᱹᱱ ᱠᱚᱣᱟᱜ ᱫᱟᱹᱵᱤ ᱢᱮᱱᱟᱜ ᱟᱠᱟᱫᱟ ᱡᱮ ᱡᱟᱦᱟᱸ ᱠᱩᱲᱢᱤ ᱥᱚᱢᱟᱡᱽ ᱟᱹᱫᱤᱵᱟᱹᱥᱤᱭᱟᱜ ᱦᱚᱠ ᱟᱹᱭᱫᱟᱹᱨ ᱞᱟᱹᱜᱤᱫ ᱛᱮ ᱟᱠᱚ ᱫᱷᱚᱨᱱᱟ ᱠᱚ ᱮᱢ ᱮᱫᱟ, ᱱᱚᱣᱟ ᱟᱠᱚ ᱫᱚ ᱵᱟᱝ ᱠᱚ ᱥᱟᱦᱟᱣ ᱫᱟᱲᱮᱭᱟᱜᱼᱟ᱾ ᱥᱟᱶ ᱥᱟᱶᱛᱮ ᱜᱤᱛᱟᱥᱨᱤ ᱳᱨᱟᱸᱣ ᱱᱚᱣᱟ ᱦᱚᱸ ᱞᱟᱹᱭ ᱠᱮᱜᱼᱟ ᱡᱮ ᱠᱩᱲᱢᱤ ᱵᱚᱭᱦᱟ ᱠᱚ ᱥᱟᱞᱟᱜ ᱟᱞᱮ ᱢᱩᱞ ᱱᱤᱣᱟᱥᱤ ᱟᱨ ᱵᱚᱭᱦᱟ ᱥᱟᱹᱜᱟᱹᱭ ᱫᱚᱦᱚ ᱞᱮ ᱠᱩᱨᱩᱢᱩᱴᱩᱭᱮᱫᱟ, ᱢᱮᱱᱠᱷᱟᱱ ᱟᱞᱮᱭᱟᱜ ᱡᱩᱲᱤ ᱫᱚ ᱛᱤᱥ ᱦᱚᱸ ᱵᱟᱞᱮ ᱨᱮᱡ ᱦᱚᱪᱚᱣᱟᱜᱼᱟ᱾ जिस विरोध प्रदर्शन के लिए यहाँ पर बैठे हैं, एक दिन का उपवास कर रहे हैं, वो है कि जो कुर्मियों के द्वारा जो आदिवासी जो लिस्ट में जो शामिल करने की जो मांग इन लोगों ने जो यकायक अपनी जो उठाई है और जिस तरह से ये लोग जोरदार अपना इसका मांग प्रदर्शन कर रहे हैं जगह जगह, विशेष रूप से जो पश्चिम बंगाल के साइड में इन्होंने शुरुआत की, झारखंड में भी इसकी आग लग रही है। तो जो हम लोग अगर पृष्ठभूमि में इनका देखें तो इनका ना इतिहास, ना पूर्वज, ना इनका जो बेसिक कैरेक्टरिस्टिक्स आप बोल सकते हैं जो कुर्मियों का, वो आदिवासियों से दूर दूर तक इनका कोई नाता नहीं है। सबसे पहले तो हम लोग बात करेंगे जो रेस डिफाइन करता है कि कौन, मतलब, किस समुदाय से बिलोंग करता है। आपका प्रोटो ऑस्ट्रेलॉइड जो एक है और एक द्रविडियन रेस है, जो मुख्यतः जिसमें आदिवासी समुदाय आते हैं, और एक है आपका आर्यन। जो आर्य है, वो जो दूसरे जो विदेश से आए हुए एक नस्ल है, उसमें जो हम लोगों ने जो पृष्ठभूमि हमारी भी हम लोगों ने जांची है, तो उसमें ये स्पष्ट रूप से पता चला है कि आर्यन रेस के जो है कुर्मी हैं, जिन्होंने आके यहाँ पर अपना जो है बसावट की और मुख्य रूप से जो इनका खेतीबाड़ी से ही रिश्ता रहा है। कहीं कहीं इन लोगों का जो, क्योंकि ये खेतीबाड़ी करके काफ़ी मजबूत रहे और इनका साम्राज्य भी इन्होंने स्थापित किया, तो कहीं ना कहीं इन्होंने अपने आप को क्षत्रिय राजपूत से भी इनका अपना कनेक्शन बना के देखते हैं। हम इनको मूलवासी और अपना जो है भाईचारा का ही हम लोग रिश्ता रखना चाहते हैं, मगर इस तरह से अगर हमारे अस्तित्व में या हमारे क्षेत्र में अगर वो अतिक्रमण करेंगे, तो ये हम बर्दाश्त नहीं करेंगे। ᱱᱟᱜᱟᱢᱟᱱᱟᱜ ᱠᱟᱛᱷᱟ ᱤᱫᱤ ᱠᱟᱛᱮ ᱜᱤᱛᱟᱥᱨᱤ ᱳᱨᱟᱣ ᱞᱟᱹᱭ ᱠᱮᱜᱼᱟ ᱡᱮ ᱫᱨᱟᱵᱤᱲ ᱟᱨ ᱟᱨᱭᱟ ᱫᱚ ᱵᱟᱨᱭᱟ ᱜᱟᱛᱟᱠ ᱠᱟᱱᱟ ᱟᱨ ᱟᱨᱭᱟ ᱫᱚ ᱵᱤᱫᱮᱥ ᱠᱷᱚᱱ ᱦᱮᱡ ᱟᱠᱟᱱᱟ ᱟᱨ ᱠᱩᱲᱢᱤ ᱫᱚ ᱩᱱᱠᱩ ᱨᱮᱱ ᱵᱚᱝᱥᱚᱡᱽ ᱠᱟᱱ ᱜᱮᱭᱟ ᱠᱚ ᱟᱨ ᱱᱩᱠᱩᱣᱟᱜ ᱢᱟᱨᱟᱝ ᱠᱟᱹᱢᱤ ᱫᱚ ᱡᱚ ᱯᱟᱠᱚᱲ ᱚᱨᱡᱟᱣ ᱜᱮ ᱠᱟᱱ ᱛᱟᱠᱚᱣᱟ᱾ ᱥᱟᱶ ᱥᱟᱶᱛᱮ ᱱᱩᱠᱩ ᱡᱚ ᱯᱟᱠᱚᱲ ᱟᱨᱡᱟᱣ ᱠᱟᱛᱮ ᱟᱠᱚᱣᱟᱜ ᱜᱷᱟᱨᱚᱸᱡᱽ ᱠᱚ ᱪᱟᱹᱞᱩ ᱟᱠᱟᱫᱟ᱾ ᱥᱟᱶ ᱥᱟᱶᱛᱮ ᱟᱹᱰᱤ ᱜᱟᱱ ᱴᱚᱴᱷᱟ ᱨᱮ ᱟᱠᱚᱣᱟᱜ ᱵᱟᱥᱛᱤ ᱦᱚᱸᱠᱚ ᱛᱮᱭᱟᱨ ᱟᱠᱟᱫᱟ᱾ ᱱᱚᱣᱟ ᱡᱟᱦᱟᱸ ᱫᱷᱚᱨᱱᱟ ᱯᱨᱚᱫᱚᱨᱥᱚᱱ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ, ᱡᱟᱦᱟᱸ ᱨᱮ ᱯᱚᱱᱚᱛ ᱨᱮᱭᱟᱜ ᱟᱹᱰᱤ ᱜᱟᱱ ᱴᱚᱴᱷᱟ ᱠᱷᱚᱱᱟᱜ 50 ᱠᱷᱚᱱ ᱦᱚᱸ ᱡᱟᱹᱥᱛᱤ ᱟᱹᱫᱤᱵᱟᱹᱥᱤ ᱜᱚᱱᱚᱴᱷᱚᱱ ᱨᱮᱱ ᱵᱩᱫᱽᱫᱷᱤᱡᱤᱵᱤ ᱠᱚ ᱥᱮᱴᱮᱨ ᱠᱟᱱ ᱛᱟᱦᱮᱱᱟ᱾ ᱥᱟᱶ ᱥᱟᱶᱛᱮ ᱱᱚᱣᱟ ᱠᱚ ᱞᱟᱹᱭ ᱠᱮᱜᱼᱟ ᱡᱮ ᱡᱟᱦᱟᱸ ᱞᱮᱠᱟ ᱠᱩᱲᱢᱤ ᱥᱚᱢᱟᱡᱽ ᱯᱟᱦᱴᱟ ᱠᱷᱚᱱᱟᱜ 5 ᱢᱟᱦᱟ ᱨᱮᱭᱟᱜ ᱫᱷᱚᱨᱱᱟ ᱯᱨᱚᱫᱚᱨᱥᱚᱱ ᱠᱟᱹᱢᱤ ᱦᱚᱨᱟ ᱠᱚ ᱥᱟᱯᱲᱟᱣ ᱞᱮᱜᱼᱟ, ᱡᱟᱦᱟᱸ ᱠᱷᱟᱹᱛᱤᱨ ᱛᱮ ᱯᱚᱱᱚᱛ ᱥᱚᱨᱠᱟᱨ ᱥᱟᱶ ᱥᱟᱶᱛᱮ ᱛᱟᱞᱢᱟ ᱥᱚᱨᱠᱟᱨ ᱦᱚᱸ ᱟᱹᱰᱤ ᱢᱟᱨᱟᱝ ᱦᱟᱹᱱ ᱦᱩᱭ ᱟᱠᱟᱱᱟ ᱨᱮᱞᱣᱮ ᱤᱫᱤ ᱠᱟᱛᱮ᱾ ᱟᱨ ᱱᱚᱣᱟ ᱵᱤᱨᱩᱫᱷ ᱛᱮ ᱪᱮᱫᱟᱜ ᱨᱮᱞᱣᱮ ᱯᱨᱚᱥᱟᱥᱚᱱ ᱵᱟᱝ ᱮ ᱠᱟᱨᱣᱟᱭ ᱞᱮᱜᱼᱟ? ᱱᱚᱣᱟ ᱫᱷᱚᱨᱱᱟ ᱯᱨᱚᱫᱚᱨᱥᱚᱱ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱞᱚᱠஷ்ᱢᱤ ᱱᱟᱨᱟᱭᱚᱱ ᱢᱩᱱᱰᱟ, ᱚᱡᱚᱭ ᱴᱳᱯᱳ, ᱜᱤᱛᱟ ᱞᱟᱠᱲᱟ ᱥᱟᱶ ᱥᱟᱶᱛᱮ ᱟᱨᱦᱚᱸ ᱢᱟᱨᱟᱝ ᱢᱟᱨᱟᱝ ᱟᱹᱜᱩᱣᱟᱹᱱ ᱠᱚ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾